ᱟᱪᱪᱷᱟ, ᱟᱹᱵᱤᱱ ᱫᱚᱵᱤᱱ ᱵᱟᱯᱞᱟ ᱟᱠᱟᱱᱟ? ᱵᱟᱯᱞᱟ ᱟᱠᱟᱱᱟᱞᱤᱧ᱾ ᱟᱪᱪᱷᱟ, ᱛᱤᱱᱟᱹᱜ ᱫᱤᱱ ᱦᱩᱭᱱᱟ ᱵᱟᱯᱞᱟ ᱠᱟᱛᱮ? 1 ᱥᱟᱞ᱾ 1 ᱥᱟᱞ᱾ ᱦᱳᱭ᱾ ᱜᱤᱫᱽᱨᱟᱹ ᱯᱤᱫᱽᱨᱟᱹ ᱠᱚᱫᱚ? ᱵᱟᱝᱜᱮ᱾ ᱵᱟᱠᱚ ᱦᱩᱭ ᱟᱠᱟᱱᱟ? ᱵᱟᱝᱜᱮ᱾ ᱟᱪᱪᱷᱟ, ᱵᱚᱭᱮᱥ ᱫᱚ ᱱᱤᱛᱚᱜ ᱫᱚ ᱛᱤᱱᱟᱹᱜ ᱦᱩᱭᱩᱜ ᱠᱟᱱᱟ? ᱚᱱᱠᱟ 29᱾ 29 ᱵᱚᱪᱷᱚᱨ ᱵᱚᱭᱮᱥ? ᱦᱳᱭ᱾ ᱠᱷᱟᱱ ᱪᱮᱫ ᱞᱮᱠᱟ ᱵᱟᱹᱦᱩ, ᱪᱮᱫ ᱞᱮᱠᱟ ᱥᱟᱱᱛᱤ ᱨᱮᱢ ᱫᱚᱦᱚ ᱟᱠᱟᱫᱮᱭᱟ ᱛᱚ? ᱴᱷᱤᱠ ᱜᱮᱭᱟ, ᱵᱮᱥ ᱜᱮᱭᱟ᱾ ᱴᱷᱤᱠ ᱜᱮᱭᱟ? ᱴᱷᱤᱠ ᱜᱮᱭᱟ, ᱱᱟᱯᱟᱭ᱾ ᱮᱥᱮᱫ ᱥᱮᱠᱮᱡ ᱜᱮ ᱢᱮᱱᱟᱜ ᱵᱤᱱᱟ? ᱦᱮᱸ, ᱴᱷᱤᱠ ᱜᱮᱭᱟ᱾ ᱟᱹᱰᱤ ᱨᱟᱹᱥᱠᱟᱹ ᱨᱮᱜᱮ ᱢᱮᱱᱟᱜ ᱵᱤᱱᱟ? ᱟᱹᱰᱤ ᱨᱟᱹᱥᱠᱟᱹ ᱨᱮᱜᱮ᱾ ᱵᱟᱭ ᱫᱟᱹᱲ ᱠᱟᱜᱼᱟ ᱛᱚ? ᱵᱟᱝ ᱜᱮ᱾ ᱵᱟᱭ ᱫᱟᱹᱲ ᱠᱟᱜᱼᱟ? ᱦᱮᱸ? ᱟᱪᱪᱷᱟ, ᱟᱯᱮ ᱚᱲᱟᱜ ᱥᱩᱨ ᱥᱩᱨ ᱨᱮᱜᱮ? ᱦᱮᱸ᱾ ᱟᱪᱪᱷᱟ, ᱦᱮᱸ᱾ ᱴᱷᱤᱠ ᱜᱮᱭᱟ᱾ ᱟᱨ ᱟᱢᱟᱜ ᱦᱚᱲᱢᱚ ᱢᱟ ᱱᱚᱜᱼᱚ ᱱᱚᱝᱠᱟ, ᱦᱳᱭ᱾ ᱢᱟᱱᱮ ᱪᱟᱸᱫᱚ ᱵᱚᱸᱜᱟᱭ ᱱᱚᱝᱠᱟᱭ ᱯᱷᱮᱰ ᱠᱮᱫ ᱢᱮᱭᱟ᱾ ᱦᱳᱭ᱾ ᱢᱮᱱᱠᱷᱟᱱ ᱦᱚᱲᱢᱚ ᱫᱟᱲᱮ ᱚᱠᱟ ᱞᱮᱠᱟ ᱢᱮᱱᱟᱜᱼᱟ? ᱫᱟᱲᱮ ᱵᱮᱥ ᱜᱮᱭᱟ᱾ ᱯᱩᱨᱟᱹ ᱫᱟᱲᱮ ᱢᱮᱱᱟᱜᱼᱟ? ᱟᱯᱮ ᱞᱮᱠᱟ ᱜᱮ᱾ ᱟᱞᱮ ᱞᱮᱠᱟ? ᱟᱯᱮ ᱞᱮᱠᱟ ᱜᱮ᱾ ᱵᱟᱹᱦᱩ ᱫᱚ ᱯᱩᱨᱟᱹ ᱨᱟᱹᱥᱠᱟᱹ ᱨᱮ ᱠᱟᱱᱟ᱾ ᱦᱚᱲ ᱜᱮ, ᱚᱱᱟ ᱜᱮ ᱯᱟᱞᱮ ᱦᱚᱲ ᱜᱮᱥᱮᱧ ᱠᱷᱟᱴᱚᱭᱮᱱᱟ᱾ ᱦᱚᱲ ᱜᱮᱥᱮᱢ ᱠᱷᱟᱴᱚᱭᱮᱱᱟ᱾ ᱞᱮᱠᱤᱱ ᱫᱟᱲᱮ ᱫᱚ ᱟᱯᱮ ᱞᱮᱠᱟ ᱜᱮ᱾ ᱫᱟᱲᱮ ᱫᱚ ᱯᱩᱨᱟᱹ ᱜᱮ ᱢᱮᱱᱟᱜᱼᱟ᱾ ᱦᱳᱭ᱾ ᱦᱩᱭᱩᱜ ᱛᱟᱵᱚᱱᱟ᱾ ᱡᱚᱦᱟᱨ, ᱡᱚᱦᱟᱨ᱾ ᱥᱟᱹᱵᱤᱱ ᱠᱚᱜᱮ ᱡᱚᱦᱟᱨ ᱜᱮ᱾